ᱛᱤᱦᱤᱧᱟᱜ ᱵᱷᱤᱰᱤᱭᱳ ᱫᱚ ᱪᱟᱨᱪᱟᱭ ᱦᱩᱭᱩᱜᱼᱟ ᱠᱚᱢᱮᱱᱴ ᱨᱮᱭᱟᱜ ᱛᱮᱞᱟ ᱞᱮᱠᱟᱛᱮ᱾ ᱛᱚ ᱱᱚᱣᱟ ᱠᱚᱢᱮᱱᱴ ᱫᱚᱭ ᱠᱚᱢᱮᱱᱴ ᱟᱠᱟᱫᱟ ᱢᱟᱱᱚᱛᱟᱱ ᱜᱷᱩᱱᱤᱨᱟᱢ ᱦᱟᱸᱥᱫᱟᱜ ᱜᱚᱢᱠᱮ᱾ ᱛᱚ ᱩᱱᱤᱭᱟᱜ ᱠᱚᱢᱮᱱᱴ ᱫᱚ ᱱᱚᱝᱠᱟ ᱠᱟᱱᱟ ᱡᱮ ᱩᱱᱤ ᱡᱩᱫᱤ ᱩᱧᱩᱢ ᱦᱩᱭᱩᱜ ᱠᱟᱱᱟ, ᱮᱱᱠᱷᱟᱱ ᱫᱟᱠᱟ ᱫᱚ ᱪᱮᱫ ᱠᱟᱱᱟ? ᱟᱫᱚ ᱚᱱᱟᱜᱮ ᱱᱚᱰᱮ ᱪᱟᱨᱪᱟᱭ ᱦᱩᱭᱩᱜ ᱠᱟᱱᱟ, ᱚᱱᱟᱜᱮ ᱧᱮᱞ ᱞᱮᱜᱮ ᱵᱚ᱾ ᱛᱚ ᱚᱱᱟ ᱱᱚᱰᱮ ᱦᱩᱭᱩᱜ ᱠᱟᱱᱟ, ᱡᱟᱦᱟᱸ ᱠᱚᱢᱮᱱᱴ ᱟᱠᱟᱫ ᱫᱚ ᱡᱮ ᱩᱱᱤ, ᱱᱚᱜᱼᱚ ᱱᱚᱰᱮ ᱱᱚᱣᱟ ᱟᱹᱲᱟᱹ ᱡᱟᱦᱟᱸ ᱢᱮᱱᱟᱜᱼᱟ ᱩᱱᱤ, ᱛᱚ ᱩᱱᱤ ᱡᱩᱫᱤ ᱩᱧᱩᱢ ᱦᱩᱭᱩᱜᱼᱟ, ᱮᱸᱰᱮᱠᱷᱟᱱ ᱫᱟᱠᱟ ᱫᱚ ᱪᱮᱫ ᱠᱟᱱᱟ? ᱛᱟᱦᱞᱮ ᱱᱚᱰᱮ ᱪᱮᱫ ᱢᱮᱱᱟᱜᱼᱟ ᱱᱚᱣᱟ ᱟᱹᱭᱟᱹᱛ ᱨᱮ? ᱡᱮ ᱩᱱᱤ ᱫᱟᱠᱟᱭ ᱡᱚᱢ ᱮᱫᱼᱟ, ᱩᱱᱤ ᱫᱟᱠᱟᱭ ᱡᱚᱢ ᱮᱫᱼᱟ᱾ ᱛᱟᱦᱞᱮ ᱱᱚᱰᱮ ᱪᱮᱫ? ᱩᱱᱤ ᱫᱚ ᱩᱧᱩᱢ ᱠᱟᱱᱟ, ᱩᱱᱤ ᱫᱚ ᱩᱧᱩᱢ ᱠᱟᱱᱟ, ᱩᱧᱩᱢ, ᱩᱱᱤ ᱫᱚ ᱩᱧᱩᱢ ᱯᱟᱹᱨᱤᱥ ᱟᱹᱲᱟᱹ ᱠᱟᱱᱟ᱾ ᱛᱟᱦᱞᱮ ᱞᱟᱹᱭᱫᱟ ᱫᱟᱠᱟ ᱫᱚ, ᱛᱟᱦᱞᱮ ᱮᱸᱰᱮᱠᱷᱟᱱ ᱫᱟᱠᱟ ᱫᱚ ᱪᱮᱫ ᱠᱟᱱᱟ? ᱛᱟᱦᱞᱮ ᱫᱟᱠᱟ ᱫᱚ ᱱᱚᱰᱮ ᱵᱩᱡᱷᱟᱹᱣ ᱦᱩᱭᱩᱜᱼᱟ ᱡᱮ ᱫᱟᱠᱟ ᱫᱚ ᱡᱚᱛᱚᱥ ᱠᱟᱱᱟ, ᱫᱟᱠᱟ ᱫᱚ ᱡᱚᱛᱚᱥ ᱠᱟᱱᱟ, ᱡᱚᱛᱚᱥ, ᱡᱚᱛᱚᱥ᱾ ᱩᱱᱤ ᱫᱟᱠᱟᱭ ᱡᱚᱢ ᱮᱫᱼᱟ᱾ ᱢᱮᱱᱮᱫ ᱱᱚᱰᱮ ᱫᱚ ᱫᱟᱠᱟ ᱡᱚᱥ ᱠᱟᱛᱮᱫ ᱠᱟᱹᱢᱤᱜ ᱠᱟᱱᱟ᱾ ᱚᱱᱠᱟᱜᱮ ᱩᱱᱠᱤᱱ ᱦᱟᱹᱠᱩ ᱠᱤᱱ ᱥᱟᱵ ᱮᱫ ᱠᱚᱣᱟ᱾ ᱛᱟᱦᱚᱞᱮ ᱱᱚᱰᱮ ᱱᱚᱣᱟ ᱩᱱᱠᱩ, ᱩᱱᱠᱤᱱ, ᱱᱚᱰᱮ ᱩᱱᱠᱤᱱ, ᱩᱱᱠᱤᱱ ᱟᱹᱲᱟᱹ ᱫᱚ ᱪᱮᱫ ᱠᱟᱱᱟ? ᱩᱧᱩᱢ ᱠᱟᱱᱟ᱾ ᱦᱟᱹᱠᱩ ᱠᱤᱱ ᱥᱟᱵ ᱮᱫ ᱠᱚᱣᱟ᱾ ᱛᱟᱦᱞᱮ ᱱᱚᱰᱮ ᱢᱮᱱ ᱜᱟᱱᱚᱜᱼᱟ ᱥᱟᱵ, ᱱᱚᱜᱼᱚ ᱱᱚᱣᱟ ᱥᱟᱵ ᱟᱹᱲᱟᱹ ᱫᱚ ᱠᱟᱱᱣᱟ ᱠᱟᱱᱟ᱾ ᱚᱱᱠᱟᱜᱮ ᱡᱟᱦᱟᱸ ᱢᱟᱲᱟᱝ ᱨᱮᱭᱟᱜ ᱟᱹᱭᱟᱹᱛ ᱨᱮ ᱱᱚᱣᱟ ᱡᱚᱢ, ᱡᱚᱢ ᱫᱚ ᱠᱟᱱᱣᱟ ᱠᱟᱱᱟ᱾ ᱟᱨ ᱱᱚᱰᱮ ᱡᱟᱦᱟᱸ ᱡᱚᱛᱚᱥ ᱫᱚ ᱢᱮᱱ ᱜᱟᱱᱚᱜᱼᱟ, ᱛᱟᱦᱞᱮ ᱱᱚᱣᱟ ᱦᱟᱹᱠᱩ, ᱦᱟᱹᱠᱩ ᱠᱟᱛᱷᱟ ᱫᱚ ᱥᱮ ᱦᱟᱹᱠᱩ ᱟᱹᱲᱟᱹ ᱫᱚ ᱡᱚᱛᱚᱥ ᱠᱟᱱᱟ᱾ ᱛᱟᱦᱞᱮ ᱱᱚᱰᱮ ᱪᱮᱫ ᱜᱚᱴᱟᱝ ᱞᱮᱠᱟᱛᱮ ᱵᱩᱡᱷᱟᱹᱣ ᱮᱱᱟ, ᱩᱱᱤ ᱫᱚ ᱢᱤᱫ ᱜᱚᱴᱟᱝ ᱟᱨ ᱩᱱᱠᱤᱱ ᱫᱚ ᱵᱟᱨ ᱜᱚᱴᱟᱝ᱾ ᱩᱱᱠᱩ, ᱱᱚᱜᱼᱚ ᱱᱚᱣᱟ ᱩᱱᱠᱩ ᱡᱟᱦᱟᱸ ᱟᱹᱲᱟᱹ, ᱱᱚᱣᱟ ᱢᱤᱫᱴᱟᱝ ᱪᱮᱫ ᱠᱟᱱᱟ? ᱚᱱᱟ ᱦᱚᱸ ᱩᱧᱩᱢ ᱯᱟᱹᱨᱤᱥ ᱟᱹᱲᱟᱹ ᱠᱟᱱᱟ᱾ ᱛᱚ ᱩᱧᱩᱢ ᱯᱟᱹᱨᱤᱥ ᱟᱹᱲᱟᱹ ᱱᱚᱰᱮ ᱫᱚ ᱪᱮᱫ ᱵᱩᱡᱷᱟᱹᱜ ᱠᱟᱱᱟ? ᱜᱚᱴᱟᱝ ᱞᱮᱠᱟ ᱛᱮᱫᱚ ᱥᱟᱸᱜᱮ ᱜᱚᱴᱟᱝ᱾ ᱟᱫᱚ ᱟᱹᱭᱟᱹᱛ ᱫᱚ ᱱᱚᱝᱠᱟ ᱢᱮᱱᱟᱜᱼᱟ ᱡᱮ ᱩᱱᱠᱩ ᱢᱮᱨᱚᱢ ᱠᱚ ᱜᱩᱯᱤ ᱠᱟᱱᱟ᱾ ᱛᱟᱦᱞᱮ ᱱᱚᱜᱼᱚ ᱱᱚᱣᱟ ᱜᱩᱯᱤ ᱡᱟᱦᱟᱸ, ᱱᱚᱜᱼᱚ ᱱᱚᱣᱟ ᱡᱟᱦᱟᱸ ᱜᱩᱯᱤ ᱟᱹᱲᱟᱹ, ᱱᱚᱣᱟ ᱫᱚ ᱠᱟᱱᱣᱟ ᱟᱹᱲᱟᱹ ᱠᱟᱱᱟ᱾ ᱟᱫᱚ ᱛᱟᱦᱞᱮ ᱱᱚᱰᱮ ᱡᱚᱛᱚᱥ ᱟᱹᱲᱟᱹ ᱫᱚ ᱚᱠᱟᱴᱟᱜ? ᱱᱚᱜᱼᱚ ᱱᱚᱣᱟ ᱢᱮᱨᱚᱢ᱾ ᱢᱮᱨᱚᱢ ᱫᱚ ᱦᱩᱭᱱᱟ ᱡᱚᱛᱚᱥ ᱟᱹᱲᱟᱹ᱾ ᱛᱚ ᱱᱚᱜᱼᱚ ᱱᱚᱣᱟ ᱛᱟᱦᱮᱸ ᱠᱟᱱᱟ ᱢᱟᱱᱚᱛᱟᱱ ᱜᱷᱩᱱᱤᱨᱟᱢ ᱦᱟᱸᱥᱫᱟᱜ ᱜᱚᱢᱠᱮᱭᱟᱜ ᱠᱚᱢᱮᱱᱴ ᱨᱮᱭᱟᱜ ᱠᱟᱛᱷᱟ᱾ ᱟᱨ ᱡᱩᱫᱤ ᱱᱚᱣᱟ ᱵᱷᱤᱰᱤᱭᱳ ᱱᱟᱦᱟᱜ ᱮ ᱧᱮᱞ ᱮᱫᱟ, ᱛᱟᱦᱞᱮ ᱵᱩᱡᱷᱟᱹᱣ ᱧᱟᱢ ᱮᱫᱟᱭ ᱡᱮ ᱱᱚᱣᱟ ᱩᱱᱤ ᱫᱚ ᱩᱧᱩᱢ ᱦᱩᱭᱩᱜ ᱠᱷᱟᱱ ᱥᱮ ᱩᱧᱩᱢ ᱠᱟᱱ ᱠᱷᱟᱱ, ᱛᱟᱦᱞᱮ ᱫᱟᱠᱟ ᱫᱚ ᱪᱮᱫ ᱠᱟᱱᱟ? ᱛᱟᱦᱞᱮ ᱱᱚᱰᱮ ᱵᱩᱡᱷᱟᱹᱣ ᱮᱱᱟ ᱡᱮ ᱫᱟᱠᱟ, ᱦᱟᱹᱠᱩ, ᱢᱮᱨᱚᱢ, ᱱᱚᱜᱼᱚ ᱱᱚᱣᱟ ᱠᱚ ᱟᱹᱲᱟᱹ ᱫᱚ ᱪᱮᱫ ᱠᱟᱱᱟ? ᱡᱚᱛᱚᱥ ᱟᱹᱲᱟᱹ ᱠᱟᱱᱟ᱾ ᱛᱚ ᱚᱱᱟ ᱞᱮᱠᱟᱛᱮ ᱱᱚᱰᱮ ᱰᱮᱯᱷᱤᱱᱮᱥᱚᱱ ᱥᱮ ᱢᱩᱬᱩᱫ ᱠᱟᱛᱷᱟ ᱞᱮᱠᱟᱛᱮ ᱱᱚᱣᱟ ᱜᱮ ᱵᱟᱰᱟᱭ ᱟᱠᱟᱫ ᱜᱮᱭᱟ ᱯᱮ, ᱱᱚᱣᱟ ᱢᱟᱲᱟᱝ ᱨᱮᱦᱚᱸ ᱱᱚᱣᱟ ᱪᱟᱨᱪᱟ ᱦᱩᱭ ᱟᱠᱟᱱᱟ ᱡᱮ ᱡᱟᱦᱟᱸ ᱪᱮᱛᱟᱱ ᱨᱮ ᱡᱚᱥ ᱠᱟᱛᱮ ᱠᱟᱹᱢᱤᱜ ᱠᱟᱱᱟ, ᱚᱱᱠᱟᱱᱟᱜ ᱟᱹᱲᱟᱹ ᱠᱚᱫᱚ ᱡᱚᱛᱚᱥ ᱵᱚ ᱢᱮᱛᱟᱜ ᱠᱟᱱᱟ᱾ ᱱᱚᱜᱼᱚ ᱱᱚᱝᱠᱟ ᱠᱟᱱᱟ ᱱᱚᱣᱟ ᱨᱮᱭᱟᱜ ᱰᱮᱯᱷᱤᱱᱮᱥᱚᱱ ᱥᱮ ᱢᱩᱬᱩᱫ ᱠᱟᱛᱷᱟ ᱫᱚ᱾ ᱛᱚ ᱚᱱᱟ ᱞᱮᱠᱟ ᱛᱮᱜᱮ ᱱᱚᱰᱮ ᱧᱮᱞᱮᱫ ᱜᱮᱭᱟ ᱯᱮ, ᱫᱟᱠᱟ ᱪᱮᱛᱟᱱ ᱨᱮ ᱡᱚᱥ ᱠᱟᱛᱮᱫ ᱠᱟᱹᱢᱤᱜ ᱠᱟᱱᱟ, ᱱᱚᱰᱮ ᱦᱚᱸ ᱦᱟᱹᱠᱩ ᱪᱮᱛᱟᱱ ᱨᱮ ᱡᱚᱥ ᱠᱟᱛᱮᱫ ᱠᱟᱹᱢᱤᱜ ᱠᱟᱱᱟ, ᱟᱨ ᱱᱚᱰᱮ ᱦᱚᱸ ᱢᱮᱨᱚᱢ ᱪᱮᱛᱟᱱ ᱨᱮ ᱡᱚᱥ ᱠᱟᱛᱮᱫ ᱠᱟᱹᱢᱤᱜ ᱠᱟᱱᱟ᱾ ᱚᱱᱟ ᱛᱮᱜᱮ ᱱᱚᱣᱟ ᱫᱟᱠᱟ, ᱥᱮ ᱦᱟᱹᱠᱩ ᱟᱨ ᱱᱚᱣᱟ ᱢᱮᱨᱚᱢ ᱫᱚ ᱡᱚᱛᱚᱥ ᱟᱹᱲᱟᱹ ᱠᱟᱱᱟ᱾ ᱱᱚᱣᱟ ᱜᱮ ᱦᱩᱭᱱᱟ ᱱᱚᱣᱟ ᱵᱷᱤᱰᱤᱭᱳ, ᱢᱟᱱᱮ, ᱠᱚᱢᱮᱱᱴ ᱨᱮᱭᱟᱜ ᱛᱮᱞᱟ ᱞᱮᱠᱟᱛᱮ᱾ ᱛᱚ ᱡᱟᱭᱦᱳᱠ, ᱱᱚᱣᱟ ᱵᱩᱡᱷᱟᱹᱣ ᱫᱟᱲᱮᱭᱟᱫ ᱜᱮᱭᱟ ᱯᱮ ᱟᱯᱮ ᱠᱚᱦᱚᱸ, ᱟᱨ ᱢᱟᱱᱚᱛᱟᱱ ᱜᱷᱩᱱᱤᱨᱟᱢ ᱦᱟᱸᱥᱫᱟᱜ ᱜᱚᱢᱠᱮ ᱦᱚᱸ ᱱᱚᱣᱟ ᱟᱸᱜᱚᱪ ᱫᱟᱲᱮᱭᱟᱜᱼᱟ ᱥᱮ ᱟᱸᱜᱚᱪ ᱫᱟᱲᱮᱭᱟᱜ ᱠᱟᱱ ᱜᱮᱭᱟ᱾ ᱛᱚ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱟᱨ ᱱᱚᱣᱟ ᱵᱷᱤᱰᱤᱭᱳ ᱧᱮᱞ ᱠᱟᱛᱮᱫ ᱟᱯᱮᱭᱟᱜ ᱫᱤᱥ ᱦᱩᱫᱤᱥ ᱫᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱯᱮ᱾